ᱥᱮᱫᱟᱭ ᱥᱤᱨᱡᱚᱱ ᱢᱚᱧᱪᱚᱯᱩᱨᱤ ᱟᱹᱰᱤ ᱨᱤᱞᱟᱹᱢᱟᱞᱟ ᱛᱟᱦᱮᱸ ᱠᱟᱱᱟ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱥᱟᱛᱮ ᱵᱷᱟᱭ ᱥᱟᱛᱮ ᱵᱚᱦᱤᱱ ᱜᱟᱲᱦᱟᱣ ᱛᱟᱭᱚᱢ ᱜᱮ ᱫᱷᱟᱹᱨᱛᱤᱯᱩᱨᱤ ᱨᱮᱫᱚ ᱟᱹᱰᱤ ᱵᱚᱱ ᱥᱟᱸᱜᱮᱭᱮᱱᱟ᱾ ᱥᱮᱫᱟᱭ ᱫᱚ ᱥᱟᱶᱛᱟ ᱥᱚᱢᱟᱡᱽ ᱱᱟᱯᱟᱭ ᱟᱹᱱ ᱟᱹᱨᱤ ᱛᱮᱵᱚᱱ ᱛᱚᱞ ᱞᱮᱫᱟ᱾ ᱵᱚᱸᱜᱟ ᱵᱩᱨᱩ ᱫᱷᱚᱨᱚᱢ ᱜᱩᱨᱩ ᱫᱮᱵᱟ ᱥᱮᱵᱟ ᱢᱟᱱᱟᱣ ᱜᱩᱱᱟᱹᱣ ᱟᱹᱰᱤ ᱱᱟᱯᱟᱭᱟ᱾ ᱚᱱᱟ ᱛᱮᱜᱮ ᱛᱚ ᱫᱮᱵ ᱫᱮᱵᱟᱞᱳᱠ ᱟᱵᱚᱣᱟᱜ ᱢᱮᱫ ᱥᱟᱢᱟᱝ ᱨᱮᱵᱚᱱ ᱧᱮᱧᱟᱢᱮᱫ ᱠᱚ ᱛᱟᱦᱮᱸᱫ ᱟᱨ ᱟᱹᱰᱤ ᱥᱩᱞᱩᱠ ᱥᱟᱹᱜᱟᱹᱭ ᱨᱮᱵᱚᱱ ᱛᱟᱦᱮᱸ ᱠᱟᱱᱟ᱾ ᱟᱹᱜᱤᱞ ᱯᱩᱨᱩᱫᱷᱩᱞ ᱦᱟᱯᱲᱟᱢ ᱠᱚ ᱥᱮᱫᱟᱭ ᱵᱤᱫᱟᱹᱞ ᱨᱮ ᱱᱟᱯᱟᱭ ᱟᱹᱱ ᱟᱹᱨᱤ ᱥᱮᱨᱣᱟ ᱠᱟᱛᱷᱟ ᱟᱵᱚᱣᱟᱜ ᱥᱟᱶᱛᱟ ᱥᱚᱢᱟᱡᱽ ᱨᱮᱠᱚ ᱛᱚᱞ ᱦᱚᱴᱚ ᱟᱠᱟᱫᱟ᱾ ᱱᱟᱦᱟᱜ ᱫᱚ ᱚᱠᱚᱭ ᱠᱚᱫᱚ ᱵᱚᱱ ᱵᱟᱰᱟᱭ ᱜᱮᱭᱟ ᱟᱨ ᱚᱠᱚᱭ ᱠᱚᱫᱚ ᱵᱟᱝ ᱵᱚᱱ ᱵᱟᱰᱟᱭᱟ᱾ ᱢᱟ ᱛᱚᱵᱮ ᱱᱚᱣᱟ ᱤᱭᱩᱴᱩᱵᱽ ᱵᱷᱤᱰᱤᱭᱳ ᱛᱟᱞᱟᱛᱮ ᱟᱸᱡᱚᱢ ᱛᱟᱵᱚᱱ ᱯᱮ ᱟᱨ ᱱᱚᱝᱠᱟᱱ ᱥᱮᱨᱣᱟ ᱠᱟᱛᱷᱟ ᱟᱸᱡᱚᱢ ᱞᱟᱹᱜᱤᱫ ᱛᱮ ᱟᱞᱮᱭᱟᱜ ᱪᱮᱱᱮᱞ ᱞᱟᱭᱤᱠ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱫᱮᱞᱟ ᱛᱚᱵᱮ ᱟᱸᱡᱚᱢ ᱞᱮᱜᱮ ᱵᱚᱱ ᱥᱮᱨᱣᱟ ᱠᱟᱛᱷᱟ᱾ ᱜᱤᱫᱽᱨᱟᱹ ᱠᱚ ᱡᱟᱱᱟᱢ ᱚᱠᱛᱚ ᱚᱱᱮ ᱫᱩᱣᱟᱹᱨ ᱜᱟᱱᱟᱰᱤ ᱨᱮᱱᱟᱜ ᱵᱷᱤᱛᱟᱹᱨ ᱵᱟᱦᱮᱨ ᱵᱟᱱᱟᱨ ᱯᱟᱦᱴᱟ, ᱢᱤᱫ ᱯᱟᱦᱴᱟ ᱫᱚ ᱦᱳᱲᱳ ᱠᱚ ᱪᱩᱨᱩᱡ ᱠᱟᱜᱼᱟ ᱟᱨ ᱢᱤᱫ ᱯᱟᱦᱴᱟ ᱫᱚ ᱜᱩᱨᱤᱡ ᱰᱷᱮᱞᱟ ᱠᱚ ᱫᱚᱦᱚᱭᱟ᱾ ᱚᱱᱠᱟ ᱞᱮᱠᱟᱱᱟᱜ ᱱᱮᱢᱟᱪᱟᱨ ᱵᱟᱠᱷᱨᱟ ᱛᱮ ᱦᱟᱯᱲᱟᱢ ᱠᱚ ᱪᱮᱫ ᱠᱚ ᱞᱟᱹᱭ ᱦᱚᱴᱚ ᱠᱟᱫᱟ, ᱚᱱᱟ ᱜᱮᱵᱚᱱ ᱟᱸᱡᱚᱢ ᱞᱮᱜᱮ᱾ ᱚᱱᱟ ᱠᱤᱱ ᱫᱚ ᱫᱷᱚᱨᱚᱢ ᱵᱟᱵᱟ ᱟᱨ ᱫᱷᱚᱨᱚᱢ ᱟᱭᱳ ᱛᱟᱹᱠᱤᱱᱟᱜ ᱫᱤᱥᱟᱹ ᱠᱟᱛᱮ ᱫᱚᱦᱚ ᱠᱟᱱᱟ, ᱡᱟᱦᱟᱸ ᱫᱚ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱛᱟᱹᱠᱤᱱ ᱩᱱᱤ ᱱᱟᱣᱟ ᱦᱚᱲ ᱵᱚᱥᱢᱚᱛᱟ ᱨᱮ ᱩᱭᱩᱜᱚᱜ ᱠᱟᱱ ᱫᱚ, ᱩᱱᱤᱜᱮ ᱩᱱᱠᱤᱱ ᱠᱤᱱ ᱠᱚᱭᱚᱜ ᱦᱚᱨ ᱟᱠᱟᱫᱮᱭᱟ᱾ ᱚᱱᱠᱟᱜᱮ ᱩᱱᱤ ᱜᱤᱫᱽᱨᱟᱹᱣᱟᱜ ᱱᱟᱹᱨ ᱜᱮᱫ ᱠᱟᱛᱮ ᱡᱟᱦᱟᱸ ᱨᱮ ᱜᱤᱛᱤᱡ ᱠᱟᱭ ᱨᱮᱫᱚ ᱠᱚ, ᱩᱱᱤᱭᱟᱜ ᱚᱱᱮ ᱜᱤᱛᱤᱡ ᱠᱟᱭ ᱯᱟᱨᱠᱚᱢ ᱨᱮᱱᱟᱜ ᱯᱩᱱ ᱥᱮᱫ ᱨᱮ ᱚᱛ ᱨᱮ ᱦᱳᱲᱳ ᱪᱮᱛᱟᱱ ᱨᱮ ᱜᱩᱨᱤᱡ ᱰᱷᱮᱞᱟᱠ ᱠᱚ ᱫᱚᱦᱚ ᱠᱟᱜᱼᱟ᱾ ᱚᱱᱟ ᱨᱮᱱᱟᱜ ᱛᱮᱛᱮᱫ ᱛᱮᱫ ᱫᱚ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱛᱟᱹᱠᱤᱱ ᱩᱱᱤ ᱵᱟᱞᱮ ᱜᱤᱫᱽᱨᱟᱹ ᱥᱩᱨ ᱛᱮ ᱡᱟᱦᱟᱸ ᱥᱮᱫ ᱠᱷᱚᱱ ᱡᱟᱦᱟᱱᱟᱜ ᱵᱟᱹᱲᱤᱡ ᱟᱞᱚ ᱥᱚᱦᱚᱨ ᱥᱮᱴᱮᱨᱚᱜ ᱢᱟ, ᱚᱱᱟᱜᱮ ᱩᱱᱠᱤᱱ ᱫᱚᱠᱤᱱ ᱫᱳᱜ ᱫᱟᱨᱟᱢᱮᱫ ᱠᱟᱱᱟ᱾ ᱚᱱᱟ ᱫᱤᱥᱟᱹ ᱠᱟᱛᱮ ᱜᱮ ᱠᱷᱮᱨᱣᱟᱞ ᱡᱟᱹᱛᱤ ᱦᱚᱲ ᱠᱚᱣᱟᱜ ᱩᱱ ᱚᱠᱛᱚ ᱨᱮᱱᱟᱜ ᱚᱱᱠᱟ ᱞᱮᱠᱟᱱᱟᱜ ᱱᱮᱢᱟᱪᱟᱨ ᱫᱚ᱾ ᱫᱚᱥᱟᱨ ᱥᱮᱨᱣᱟ ᱠᱟᱛᱷᱟ ᱵᱚᱱ ᱵᱟᱰᱟᱭ ᱞᱮᱜᱮ ᱱᱤᱛᱚᱜ ᱫᱚ᱾ ᱫᱟᱹᱭ ᱵᱩᱰᱷᱤ ᱫᱚ ᱱᱟᱹᱨ ᱜᱮᱫ ᱠᱟᱛᱮ ᱟᱛᱳ ᱨᱮᱱ ᱛᱤᱨᱞᱟᱹ ᱦᱚᱲ ᱠᱚ ᱱᱟᱛᱮ ᱫᱟᱜ ᱜᱷᱟᱴ ᱛᱮ ᱪᱟᱞᱟᱜᱼᱟ᱾ ᱚᱸᱰᱮ ᱩᱱᱤ ᱫᱚ ᱞᱩᱜᱽᱲᱤᱡ ᱞᱟᱯᱚᱜ ᱥᱚᱵᱚᱫ ᱠᱚᱪᱞᱟ ᱥᱮ ᱩᱢ ᱱᱟᱲᱠᱟ ᱯᱷᱟᱨᱪᱟ ᱞᱟᱦᱟᱨᱮ ᱚᱱᱟ ᱫᱟᱜ ᱜᱷᱟᱴ ᱨᱮ ᱯᱮ ᱴᱤᱠᱟᱹᱜ ᱡᱷᱩᱨᱟᱹ ᱥᱤᱸᱫᱩᱨᱮ ᱜᱤᱰᱤ ᱞᱟᱦᱟᱭᱟ᱾ ᱚᱱᱠᱟ ᱞᱮᱠᱟᱱᱟᱜ ᱱᱮᱢᱟᱪᱟᱨ ᱵᱟᱠᱷᱨᱟ ᱛᱮ ᱦᱟᱯᱲᱟᱢ ᱠᱚᱴᱷᱮᱱ ᱠᱷᱚᱱ ᱡᱟᱦᱟᱸ ᱵᱟᱰᱟᱭ ᱧᱟᱢ ᱟᱠᱟᱱᱟ, ᱚᱱᱟ ᱫᱚ ᱱᱚᱜᱼᱚᱭ ᱱᱚᱝᱠᱟ᱾ ᱫᱟᱜ ᱵᱮᱜᱚᱨ ᱪᱷᱩᱛ ᱠᱷᱚᱱ ᱥᱤᱫ ᱥᱩᱪᱤ ᱨᱮᱱᱟᱜ ᱦᱚᱨ ᱫᱚ ᱵᱟᱹᱱᱩᱜ ᱟᱠᱟᱫᱟ᱾ ᱚᱸᱡᱽᱨᱟ ᱡᱚᱵᱽᱨᱟ ᱮᱢᱟᱱ ᱥᱟᱱᱟᱢᱟᱜ ᱜᱮ ᱚᱱᱮ ᱚᱸᱰᱮ ᱜᱮ ᱰᱟᱹᱵᱽᱨᱟᱹᱣ ᱨᱟᱠᱟᱵ ᱠᱟᱛᱮ ᱯᱷᱟᱨᱪᱟ ᱦᱩᱭᱩᱜᱼᱟ᱾ ᱚᱱᱮ ᱚᱱᱠᱟᱱ ᱥᱤᱲᱤᱡ ᱠᱷᱚᱱ ᱟᱨ ᱵᱟᱝ ᱪᱷᱩᱛ ᱠᱷᱚᱱ ᱢᱩᱠᱩᱛ ᱞᱟᱹᱜᱤᱫ ᱫᱟᱜ ᱫᱚ ᱵᱮᱵᱷᱟᱨᱚᱜ ᱠᱟᱱᱟ᱾ ᱩᱭᱦᱟᱹᱨ ᱛᱟᱦᱮᱱ ᱢᱟ, ᱫᱟᱜ ᱨᱮᱫᱚ ᱫᱟᱜ ᱨᱮᱱ ᱵᱚᱸᱜᱟ ᱢᱮᱱᱮᱛ ᱩᱱᱠᱤᱱ ᱵᱤᱱ ᱵᱟᱯᱞᱟ ᱠᱩᱸᱣᱟᱹᱨᱤ ᱵᱚᱸᱜᱟ ᱠᱩᱲᱤ ᱯᱚᱫᱚᱢᱚᱱᱤ ᱟᱨ ᱜᱚᱝᱜᱟᱢᱚᱱᱤ ᱛᱤᱠᱤᱱ ᱠᱤᱱ ᱛᱟᱦᱮᱱᱟ᱾ ᱚᱱᱮ ᱚᱱᱟ ᱫᱟᱜ ᱨᱮ ᱥᱤᱫ ᱥᱩᱪᱤ ᱠᱷᱟᱹᱛᱤᱨ ᱜᱮ ᱩᱱᱠᱤᱱ ᱫᱤᱥᱟᱹ ᱠᱟᱛᱮ ᱚᱱᱟ ᱯᱮ ᱴᱤᱠᱟᱹᱜ ᱥᱤᱸᱫᱩᱨ ᱫᱚ ᱚᱸᱰᱮ ᱜᱤᱰᱤ ᱦᱩᱭᱩᱜ ᱠᱟᱱᱟ᱾ ᱚᱱᱟ ᱫᱚᱠᱚ ᱢᱮᱛᱟᱜ ᱠᱟᱱᱟ ᱴᱤᱠᱟᱹ ᱥᱤᱸᱫᱩᱨ᱾ ᱛᱚ ᱜᱷᱟᱴ ᱠᱤᱨᱤᱧ, ᱱᱟᱣᱟ ᱵᱟᱹᱦᱩ ᱡᱟᱶᱟᱭ ᱯᱳᱭᱞᱳ ᱩᱛᱟᱹᱨ ᱨᱮ ᱡᱚᱲ ᱛᱮ ᱛᱩᱯᱩᱱ ᱠᱚ ᱤᱫᱤ ᱠᱤᱱ ᱚᱠᱛᱚ ᱦᱚᱸ ᱥᱟᱹᱜᱩᱱ ᱴᱷᱤᱞᱤ ᱩᱠᱩᱭ ᱚᱠᱛᱚ ᱚᱱᱠᱟ ᱜᱮ ᱯᱮ ᱴᱤᱠᱟᱹᱜ ᱥᱤᱸᱫᱩᱨ ᱚᱱᱟ ᱜᱷᱟᱴ ᱨᱮᱠᱚ ᱜᱤᱰᱤ ᱞᱟᱦᱟᱭᱟ᱾ ᱩᱱᱨᱮ ᱚᱱᱟ ᱩᱱᱠᱤᱱ ᱫᱤᱥᱟᱹ ᱠᱟᱛᱮ ᱜᱮ ᱟᱫᱚ ᱜᱤᱰᱤᱜᱼᱟ᱾ ᱛᱮᱥᱟᱨ ᱥᱮᱨᱣᱟ ᱠᱟᱛᱷᱟ ᱵᱚᱱ ᱟᱸᱡᱚᱢ ᱞᱮᱜᱮ᱾ ᱡᱟᱱᱟᱢ ᱨᱮ ᱚᱱᱮ ᱪᱷᱩᱛ ᱯᱷᱮᱲᱟᱣ ᱚᱠᱛᱮ ᱫᱷᱟᱹᱭ ᱵᱩᱰᱷᱤ ᱫᱚ ᱥᱟᱥᱟᱝ ᱫᱟᱜ ᱢᱮᱥᱟ ᱦᱚᱞᱚᱝ ᱫᱟᱜ ᱟᱱᱛᱮ ᱚᱱᱟ ᱫᱚ ᱠᱚᱲᱟᱢ ᱨᱮ ᱦᱚᱲ ᱠᱚᱭ ᱤᱨᱪᱤ ᱟᱠᱚᱣᱟ ᱛᱟᱞᱟᱛᱮ ᱪᱷᱩᱛ ᱮ ᱯᱷᱮᱲᱟᱣᱟ᱾ ᱩᱱᱨᱮ ᱩᱱᱤ ᱫᱚ ᱠᱚᱲᱟ ᱦᱚᱯᱚᱱ ᱠᱚᱫᱚ ᱠᱚᱲᱟᱢ ᱨᱮᱱᱟᱜ ᱠᱚᱸᱭᱮ ᱯᱟᱦᱴᱟ ᱟᱨ ᱛᱤᱨᱞᱟᱹ ᱦᱚᱯᱚᱱ ᱠᱚᱫᱚ ᱮᱛᱚᱢ ᱯᱟᱦᱴᱟ ᱨᱮ ᱤᱨᱪᱤ ᱛᱟᱞᱟᱛᱮ ᱚᱱᱟ ᱫᱚᱭ ᱯᱷᱮᱲᱟᱣᱟ᱾ ᱱᱚᱜᱼᱚᱭ ᱱᱚᱣᱟ ᱠᱚᱲᱟ ᱦᱚᱯᱚᱱ ᱥᱮ ᱠᱩᱲᱤ ᱦᱚᱯᱚᱱ ᱯᱟᱦᱴᱟ ᱛᱮ ᱵᱟᱨ ᱞᱮᱠᱟᱱᱟᱜ ᱱᱮᱢᱟᱪᱟᱨ ᱤᱫᱤ ᱠᱟᱛᱮ ᱚᱱᱮ ᱦᱟᱯᱲᱟᱢ ᱠᱚ ᱚᱱᱟ ᱵᱟᱠᱷᱨᱟ ᱛᱮ ᱪᱮᱫ ᱠᱚ ᱞᱟᱹᱭ ᱦᱚᱴᱚ ᱟᱠᱟᱫᱟ, ᱚᱱᱟ ᱫᱚ ᱱᱚᱜᱼᱚᱭ ᱱᱚᱝᱠᱟ᱾ ᱩᱭᱦᱟᱹᱨ ᱛᱟᱦᱮᱱ ᱢᱟ, ᱥᱤᱥᱤᱨᱡᱟᱹᱣ ᱫᱚ ᱢᱟᱹᱱᱢᱤᱭᱟᱜ ᱦᱚᱲᱢᱚ ᱵᱮᱱᱟᱣ ᱚᱠᱛᱮ ᱚᱱᱮ ᱦᱟᱸᱥ ᱡᱟᱝ ᱟᱨ ᱦᱟᱸᱥᱤᱞ ᱡᱟᱝ ᱮ ᱞᱟᱜᱟᱣ ᱞᱮᱫ ᱠᱟᱱᱟ᱾ ᱩᱱᱨᱮ ᱠᱚᱲᱟ ᱦᱚᱯᱚᱱ ᱠᱚᱣᱟᱜ ᱦᱚᱲᱢᱚ ᱨᱮᱫᱚ ᱮᱛᱚᱢ ᱯᱟᱦᱴᱟ ᱨᱮᱫᱚ ᱦᱟᱸᱥ ᱡᱟᱝ ᱟᱨ ᱠᱚᱸᱭᱮ ᱯᱟᱦᱴᱟ ᱨᱮᱫᱚ ᱦᱟᱸᱥᱤᱞ ᱡᱟᱝ ᱮ ᱞᱟᱜᱟᱣ ᱞᱮᱫ ᱠᱟᱱᱟ᱾ ᱚᱱᱠᱟ ᱜᱮ ᱛᱤᱨᱞᱟᱹ ᱦᱚᱯᱚᱱ ᱠᱚᱣᱟᱜ ᱚᱠᱛᱚ ᱨᱮᱫᱚ ᱮᱛᱚᱢ ᱯᱟᱦᱴᱟ ᱦᱟᱸᱥᱤᱞ ᱡᱟᱝ ᱟᱨ ᱠᱚᱸᱭᱮ ᱯᱟᱦᱴᱟ ᱨᱮᱫᱚ ᱦᱟᱸᱥ ᱡᱟᱝ ᱮ ᱞᱟᱜᱟᱣ ᱞᱮᱫ ᱠᱟᱱᱟ᱾ ᱜᱤᱫᱽᱨᱟᱹ ᱯᱤᱫᱽᱨᱟᱹ ᱚᱢᱚᱨ ᱨᱮ ᱠᱷᱮᱨᱣᱟᱞ ᱠᱚᱫᱚ ᱦᱟᱸᱥᱤᱞ ᱜᱮ ᱪᱷᱩᱛ ᱟᱠᱟᱱᱟ ᱢᱮᱱᱛᱮ ᱠᱚ ᱥᱟᱵᱚᱜᱼᱟ᱾ ᱚᱱᱟᱛᱮ ᱦᱚᱲᱢᱚ ᱨᱮᱱᱟᱜ ᱚᱠᱟ ᱯᱟᱦᱴᱟ ᱨᱮ ᱦᱟᱸᱥᱤᱞ ᱡᱟᱝ ᱢᱮᱱᱟᱜ ᱟᱠᱟᱫᱟ, ᱚᱱᱟ ᱯᱟᱦᱴᱟ ᱜᱮ ᱚᱱᱮ ᱥᱟᱥᱟᱝ ᱢᱮᱥᱟ ᱦᱚᱞᱚᱝ ᱫᱟᱜ ᱠᱚ ᱤᱨᱪᱤᱭᱟ᱾ ᱱᱚᱣᱟ ᱜᱮ ᱠᱟᱱᱟ ᱱᱚᱝᱠᱟ ᱞᱮᱠᱟᱱᱟᱜ ᱱᱮᱢᱟᱪᱟᱨ ᱵᱟᱠᱷᱨᱟ ᱛᱮ ᱚᱱᱮ ᱞᱟᱹᱭ ᱦᱚᱴᱚ ᱟᱠᱟᱫ ᱠᱚ ᱦᱟᱯᱲᱟᱢ ᱠᱚᱣᱟᱜ ᱠᱟᱛᱷᱟ ᱫᱚ᱾ ᱟᱞᱮᱭᱟᱜ ᱥᱮᱨᱣᱟ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱱᱚᱝᱠᱟᱱ ᱵᱷᱤᱰᱤᱭᱳ ᱟᱨᱦᱚᱸ ᱧᱟᱢ ᱞᱟᱹᱜᱤᱫ ᱛᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾